ᱠᱷᱟᱥ ᱵᱟᱝ ᱦᱩᱭ ᱠᱟᱱᱟ᱾ ᱴᱷᱤᱠ ᱴᱷᱟᱠ ᱵᱩᱡᱷᱟᱹᱜ ᱠᱟᱱᱟ? ᱛᱮᱦᱮᱧ ᱫᱚ ᱢᱟᱯ᱾ ᱟᱪᱪᱷᱟ, ᱴᱷᱤᱠ ᱜᱮᱭᱟ᱾ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱱᱟᱣᱟ ᱫᱤᱱ ᱨᱮ ᱢᱤᱫᱴᱤᱡ ᱱᱟᱣᱟ ᱵᱞᱚᱜ ᱟᱹᱜᱩ ᱠᱟᱛᱮ ᱦᱮᱡ ᱥᱮᱴᱮᱨ ᱟᱠᱟᱱᱟᱞᱤᱧ ᱥᱮᱛᱟᱜ ᱯᱟᱭᱟᱨ ᱠᱷᱚᱱ ᱜᱮ᱾ ᱱᱚᱰᱮ ᱵᱤᱴᱤ ᱛᱟᱹᱞᱤᱧ ᱥᱟᱶ ᱛᱮᱜᱮ ᱡᱚᱢᱮᱜᱼᱟ ᱞᱤᱧ᱾ ᱩᱱᱤ ᱫᱚ ᱡᱚᱢ ᱫᱚ ᱠᱚᱢ, ᱠᱟᱹᱢᱤ ᱡᱟᱹᱥᱛᱤ ᱠᱚᱨᱟᱣᱮᱜᱼᱟ᱾ ᱟᱨ ᱤᱧ ᱡᱚᱢ ᱤᱧ ᱠᱟᱹᱢᱤᱭᱮᱜᱼᱟ, ᱩᱱᱤ ᱫᱚ ᱠᱟᱹᱢᱤᱭᱮᱜᱼᱟ᱾ ᱮ ᱢᱟᱢᱟ, ᱱᱩᱝᱠᱩᱣᱟᱜ ᱤᱭᱟᱹ ᱨᱮᱫᱚ ᱟᱞᱚᱢ ᱫᱟᱜᱟ᱾ ᱟᱭᱳ, ᱟᱞᱚᱢ ᱫᱟᱜᱟ, ᱟᱞᱚᱢ ᱫᱟᱜᱟ, ᱟᱞᱚᱢ ᱫᱟᱜᱟ᱾ ᱞᱟᱜᱟ ᱵᱚᱱᱟ ᱠᱚ᱾ ᱦᱟᱹᱱᱤ ᱫᱟᱜᱮᱜᱼᱟᱭ᱾ ᱢᱮᱛᱟ ᱦᱩᱭ ᱟᱠᱟᱫᱮᱭᱟ, ᱪᱮᱫ ᱪᱤᱠᱟᱹᱭᱟ? ᱢᱮᱛᱟ ᱦᱩᱭ ᱟᱠᱟᱫᱮᱭᱟ᱾ ᱢᱟᱹᱞᱤᱠ ᱚᱞᱨᱮᱰᱤ ᱢᱮᱛᱟ ᱦᱩᱭ ᱟᱠᱟᱫᱮᱭᱟ᱾ ᱱᱮ ᱢᱟᱢᱟ᱾ ᱢᱟᱢᱟ᱾ ᱩᱱᱤ ᱦᱚᱸ ᱪᱟᱞᱟᱜ ᱞᱟᱦᱟᱨᱮ ᱞᱟᱹᱭ ᱟᱠᱟᱭ, ᱠᱚᱞᱚᱨ ᱢᱚᱞᱚᱨ ᱠᱟᱛᱮ ᱜᱮ ᱪᱟᱞᱟᱜ ᱯᱮ ᱱᱟᱦᱟᱜ᱾ ᱤᱧ ᱞᱟᱹᱭ ᱟᱪᱪᱷᱟ ᱴᱷᱤᱠ ᱜᱮᱭᱟ, ᱠᱚᱨᱟᱣ ᱦᱚᱴᱚ ᱠᱟᱜ ᱤᱧ᱾ ᱵᱚᱨᱚᱝ ᱯᱩᱭᱥᱟᱹ ᱪᱟᱞᱟᱣ ᱦᱚᱪᱚᱣᱟᱜ ᱢᱮ, ᱠᱤᱱᱛᱩ ᱩᱱᱤ ᱞᱟᱹᱭ ᱟᱠᱟᱭ ᱪᱮᱫ ᱦᱚᱸ ᱩᱱᱟᱹᱜ ᱠᱚᱨᱟᱣ ᱦᱚᱪᱚᱣᱟᱜ ᱢᱮ᱾ ᱫᱟᱞᱮᱭᱟᱢ ᱥᱮ ᱪᱮᱫ? ᱳ ᱢᱟᱢᱟ, ᱱᱮ ᱠᱷᱟᱛᱟ ᱮᱢ ᱠᱟᱜ ᱢᱮ ᱫᱚ, ᱱᱚᱰᱮ ᱚᱞᱮᱫ ᱛᱟᱦᱮᱱᱮ, ᱚᱞ ᱚᱞ ᱛᱮ ᱦᱟᱸᱰᱮ ᱪᱟᱞᱟᱣ ᱟᱠᱟᱱᱟ, ᱚᱞ ᱞᱟᱹᱜᱤᱫ᱾ ᱱᱮ, ᱱᱚᱰᱮ ᱚᱞ ᱢᱮ ᱢᱟᱢᱟ, ᱱᱚᱰᱮ ᱚᱞ ᱢᱮ, ᱱᱚᱰᱮ, ᱱᱚᱰᱮ ᱚᱞ ᱜᱮᱭᱟ ᱠᱚ, ᱱᱮ᱾ ᱩᱱᱤ ᱚᱸᱰᱮ ᱫᱚ ᱵᱟᱭ ᱚᱞ ᱛᱮ, ᱩᱱᱤ ᱞᱟᱛᱟᱨ ᱨᱮ ᱚᱞᱟᱭ᱾ ᱮ ᱢᱟᱢᱟ, ᱱᱚᱰᱮ ᱚᱞ ᱢᱮ, ᱱᱚᱰᱮ ᱚᱞ ᱢᱮ᱾ ᱦᱳᱭ, ᱤᱱᱟᱹ ᱱᱟᱜ ᱡᱚᱢ, ᱦᱳᱭ᱾ ᱛᱚ ᱦᱳᱭ, ᱱᱚᱣᱟ ᱵᱞᱚᱜ ᱫᱚ ᱱᱟᱜ ᱱᱚᱰᱮ ᱠᱷᱚᱱ ᱜᱮ ᱮᱛᱚᱦᱚᱵ ᱮᱱᱟ᱾ ᱛᱚ ᱧᱮᱞ ᱛᱟᱵᱚᱱ ᱯᱮ, ᱤᱧ ᱫᱚ ᱱᱟᱜ ᱵᱟᱝ ᱛᱟᱦᱮᱱᱤᱧ, ᱱᱩᱠᱤᱱ ᱜᱮ ᱵᱟᱨ ᱦᱚᱲ ᱜᱮ ᱱᱟᱜ ᱠᱚᱱᱴᱤᱱᱤᱭᱩ ᱦᱟᱛᱟᱲᱟ ᱠᱤᱱ᱾ ᱴᱟᱴᱟ᱾ ᱢᱟᱢᱟ, ᱱᱮ ᱠᱟᱹᱴᱤᱡ ᱡᱚᱢ ᱢᱮ᱾ ᱟᱡ ᱵᱟᱵᱟ ᱥᱟᱨᱮᱡ ᱦᱚᱴᱚ ᱠᱟᱭ, ᱫᱮᱠᱷᱤ ᱡᱚᱢᱮᱜᱼᱟᱭ ᱥᱮ ᱵᱟᱝᱟ᱾ ᱫᱮᱠᱷᱤ, ᱯᱟᱯᱟ ᱫᱚᱦᱚ ᱠᱟᱭ ᱟᱢ ᱞᱟᱹᱜᱤᱫ, ᱡᱚᱢ ᱢᱮ ᱠᱟᱹᱴᱤᱡ᱾ ᱮᱭ ᱛᱚ, ᱦᱳᱭ, ᱚᱞ ᱢᱮ᱾ ᱪᱮᱫ ᱚᱞᱮᱜ ᱟᱢ? ᱚᱞᱮᱜ ᱟᱢ? ᱵᱟᱵᱟ, ᱥᱟᱨᱟ ᱫᱤᱱ ᱠᱷᱟᱹᱞᱤ ᱦᱟᱱᱟ ᱱᱟᱣᱟ, ᱦᱟᱱᱟ ᱱᱟᱣᱟ ᱜᱟᱨ ᱨᱮᱜᱮ ᱛᱟᱦᱮᱱ ᱜᱮᱭᱟ᱾ ᱴᱷᱤᱠ ᱜᱮᱭᱟ ᱛᱟᱦᱞᱮ, ᱟᱢ ᱚᱞ ᱢᱮ, ᱤᱧ ᱦᱚᱸ ᱠᱟᱹᱴᱤᱡ ᱪᱩᱞᱩᱝ ᱠᱟᱹᱢᱤ ᱞᱟᱹᱜᱤᱫ᱾ ᱳᱠᱮ? ᱴᱟᱴᱟᱭ ᱢᱮ᱾ ᱴᱟᱴᱟ᱾ ᱳ ᱵᱟᱵᱟ, ᱧᱮᱞᱮᱫᱼᱟ ᱯᱮ ᱛᱚ ᱪᱮᱠᱟ? ᱛᱚ ᱱᱚᱜᱼᱚᱭ ᱠᱟᱹᱢᱤ ᱢᱟ ᱪᱟᱞᱟᱜ ᱟᱭ, ᱚᱱᱟ ᱞᱟᱦᱟᱨᱮ ᱢᱤᱫᱴᱮᱱ ᱠᱟᱹᱢᱤ ᱮᱢ ᱟᱠᱟᱫᱤᱧ᱾ ᱢᱟᱱᱮ ᱥᱳᱱᱟ ᱜᱮ ᱵᱟᱭ ᱫᱟᱲᱮᱭᱟᱜ ᱠᱟᱱᱟ, ᱛᱚ ᱤᱧ ᱚᱠᱟ ᱠᱷᱚᱱ ᱫᱟᱲᱮᱭᱟᱜ ᱤᱧ? ᱵᱟᱝ, ᱱᱚᱣᱟ ᱫᱚ ᱴᱮᱠᱱᱤᱠ ᱢᱮᱱᱟᱜᱼᱟ᱾ ᱦᱳᱭ, ᱫᱤᱫᱤ ᱢᱟ ᱢᱤᱫᱴᱟᱝ ᱠᱩᱴᱟᱹᱢ ᱨᱮᱜᱮ ᱠᱚᱨᱟᱭ ᱜᱮᱭᱟ, ᱯᱩᱨᱟᱹ ᱧᱮᱞ ᱟᱠᱟᱫᱤᱧ᱾ ᱚᱱᱟ ᱫᱤᱫᱤ ᱫᱚ ᱵᱟᱭ ᱵᱟᱰᱟᱭᱟ ᱞᱟ, ᱩᱱᱤ ᱟᱢ ᱪᱮᱫ, ᱩᱱᱤ ᱚᱱᱟ ᱫᱚᱨᱭᱟ ᱫᱷᱟᱨᱮ ᱛᱟᱦᱮᱱ ᱠᱟᱱᱟ ᱵᱤᱞᱠᱟ ᱪᱮ ᱵᱷᱟᱹᱵᱤᱭᱟᱢ, ᱩᱱᱤ ᱫᱚ ᱢᱤᱫ ᱡᱟᱭᱜᱟ ᱨᱮ ᱦᱟᱱᱛᱮ ᱱᱟᱛᱮ ᱜᱮᱫᱟᱭ, ᱤᱧ ᱫᱚ ᱥᱚᱢᱟᱱ ᱜᱳᱞ ᱠᱟᱛᱮ ᱜᱮᱫᱟᱭ᱾ ᱦᱮᱸ᱾ ᱟᱫᱚ ᱱᱟ, ᱫᱤᱫᱤ ᱯᱩᱨᱟᱹ ᱢᱤᱫᱴᱟᱝ ᱠᱩᱴᱟᱹᱢ ᱨᱮᱜᱮ ᱯᱩᱨᱟᱹ ᱟᱹᱰᱤ ᱪᱚᱨᱚᱠ ᱠᱚᱨᱟᱭ᱾ ᱵᱟᱵᱟ, ᱫᱤᱫᱤ ᱫᱚ ᱵᱟᱰᱟᱭ ᱜᱮᱭᱟ᱾ ᱦᱳᱭ, ᱟᱹᱱᱤ᱾ ᱩᱱᱤᱭᱟᱜ ᱵᱩᱫᱽᱫᱷᱤ ᱧᱮᱞ ᱛᱟᱵᱚᱱ᱾ ᱴᱷᱤᱠ ᱴᱷᱟᱠ ᱜᱮᱭᱟ ᱥᱮ? ᱚᱱᱟᱜᱮ ᱱᱤᱭᱟᱹ ᱵᱟᱨ ᱢᱟ ᱯᱚᱥᱟᱜ ᱠᱟᱛᱮ ᱱᱮ, ᱱᱚᱰᱮ ᱫᱟᱜ ᱧᱩ ᱦᱚᱪᱚᱭ ᱢᱮ᱾ ᱧᱩ ᱦᱚᱪᱚᱧ ᱱᱚᱣᱟ ᱫᱟᱜ? ᱦᱮᱸ᱾ ᱳᱠᱮ᱾ ᱴᱷᱤᱠ ᱜᱮᱭᱟ ᱢᱟᱢᱟ, ᱧᱩᱭᱟᱞᱟᱝ, ᱦᱮᱸ? ᱦᱮᱸ, ᱟᱢ ᱫᱚ ᱵᱟᱝ, ᱵᱤᱴᱤ᱾ ᱛᱚ ᱵᱤᱴᱤ ᱟᱡ ᱵᱟᱵᱟ ᱢᱟ ᱧᱮᱞ ᱠᱮᱜᱼᱟ ᱯᱮ ᱪᱟᱞᱟᱣᱮᱱᱟ ᱠᱟᱹᱢᱤ ᱛᱮ, ᱟᱨ ᱟᱹᱞᱤᱧ ᱦᱚᱸ ᱡᱚᱢ ᱵᱟᱲᱟ ᱠᱟᱛᱮ ᱱᱚᱜᱼᱚᱭ ᱱᱤᱛᱚᱜ ᱠᱟᱹᱢᱤ ᱨᱮ ᱞᱟᱜᱟᱣ ᱠᱟᱱᱟᱞᱤᱧ᱾ ᱟᱨ ᱵᱤᱴᱤ ᱧᱮᱞ ᱛᱟᱵᱚᱱ ᱯᱮ ᱛᱤᱱᱟᱹᱜ ᱠᱤᱭᱩᱴ ᱧᱮᱞᱚᱜ ᱠᱟᱱᱟᱭ᱾ ᱛᱮᱦᱮᱧ ᱫᱚ ᱠᱟᱹᱴᱤᱡ ᱟᱞᱜᱟ ᱥᱴᱟᱭᱤᱞ ᱛᱮ ᱩᱵ ᱛᱚᱞ ᱟᱠᱟᱫᱤᱧ᱾ ᱟᱨ ᱦᱳᱭ, ᱛᱮᱦᱮᱧ ᱛᱤᱠᱤᱱ ᱵᱮᱲᱟ ᱵᱷᱟᱹᱵᱤ ᱟᱹᱧ ᱫᱟᱠᱟ ᱵᱟᱝ ᱵᱮᱱᱟᱣ ᱟᱹᱧ, ᱠᱟᱨᱚᱱ ᱡᱤᱞ ᱢᱟ ᱟᱹᱰᱤ ᱜᱟᱱ ᱟᱹᱜᱩ ᱞᱮᱜᱼᱟ ᱞᱮ, ᱛᱚ ᱚᱱᱟ ᱨᱮᱜᱮ ᱠᱟᱹᱴᱤᱡ ᱪᱩᱞᱩᱝ ᱥᱤᱢ ᱡᱤᱞ ᱛᱟᱦᱮᱸ ᱫᱚᱦᱚ ᱠᱟᱱᱟ᱾ ᱛᱚ ᱚᱱᱟ ᱠᱷᱟᱹᱛᱤᱨ ᱛᱮ ᱱᱚᱰᱮ ᱠᱟᱹᱴᱤᱡ ᱪᱩᱞᱩᱝ ᱪᱟᱣᱞᱮ, ᱟᱫᱣᱟ ᱪᱟᱣᱞᱮ ᱞᱚᱦᱚᱫ ᱟᱠᱟᱫᱟᱹᱧ ᱟᱨ ᱥᱟᱶᱛᱮ ᱱᱚᱜᱼᱚᱭ ᱡᱤᱞ ᱩᱰᱩᱠ ᱠᱟᱛᱮ ᱫᱚᱦᱚ ᱟᱠᱟᱫᱟᱹᱧ᱾ ᱟᱨ ᱵᱷᱟᱹᱵᱤᱧ ᱱᱚᱣᱟ ᱪᱟᱣᱞᱮ ᱜᱮ ᱜᱨᱟᱭᱱᱰᱟᱨ ᱠᱟᱛᱮ ᱟᱨ ᱠᱟᱹᱴᱤᱡ ᱪᱩᱞᱩᱝ ᱢᱟᱱᱮ ᱞᱮᱴᱚ ᱵᱮᱱᱟᱣ ᱟᱹᱧ ᱟᱨᱠᱤ᱾ ᱛᱚ ᱦᱳᱭ, ᱥᱳᱱᱟ ᱦᱚᱸ ᱟᱹᱰᱤ ᱡᱳᱨ ᱠᱩᱥᱤᱜ ᱜᱮᱭᱟ ᱱᱟᱦᱟᱜ ᱞᱮᱴᱚ ᱡᱚᱢ, ᱟᱨ ᱵᱤᱴᱤ ᱦᱚᱸ ᱡᱚᱢ ᱫᱟᱲᱮᱭᱟᱜ ᱜᱮᱭᱟ᱾ ᱛᱚ ᱞᱮᱴᱚ ᱛᱟᱦᱮᱸ ᱞᱮᱱᱠᱷᱟᱱ ᱮᱠᱥᱴᱨᱟ ᱫᱟᱠᱟ ᱯᱷᱟᱠᱟ ᱦᱚᱸ ᱢᱟᱱᱮ ᱵᱟᱝ ᱫᱚᱨᱠᱟᱨᱚᱜ ᱜᱮᱭᱟ, ᱚᱱᱟ ᱞᱮᱴᱚ ᱛᱮᱜᱮ ᱱᱩᱭ ᱦᱚᱸ ᱡᱚᱢ ᱫᱟᱲᱮᱭᱟᱜ ᱜᱮᱭᱟ᱾ ᱛᱚ ᱚᱱᱟ ᱠᱷᱟᱹᱛᱤᱨ ᱵᱷᱟᱹᱵᱤ ᱠᱮᱭᱟᱞᱤᱧ ᱡᱮ ᱛᱮᱦᱮᱧ ᱫᱚ ᱠᱟᱹᱴᱤᱡ ᱞᱮᱴᱚ ᱜᱮ ᱵᱮᱱᱟᱣ ᱞᱮᱜᱤᱧ᱾ ᱛᱚ ᱯᱷᱟᱴᱟᱯᱷᱟᱴ ᱠᱟᱹᱴᱤᱡ ᱵᱮᱱᱟᱣ ᱞᱮᱜᱤᱧ ᱟᱨ ᱠᱟᱹᱴᱤᱡ ᱠᱟᱹᱴᱤᱡ ᱫᱮᱠᱷᱟᱭ ᱯᱮᱭᱟᱹᱧ ᱱᱟᱦᱟᱜ᱾ ᱟᱨ ᱱᱚᱜᱼᱚᱭ ᱵᱤᱴᱤ ᱚᱵᱚᱥᱛᱷᱟ ᱧᱮᱞ ᱛᱟᱵᱚᱱ ᱯᱮ, ᱩᱱᱤ ᱤᱧᱟᱹᱜ ᱠᱚᱞᱮ ᱠᱷᱚᱱ ᱟᱬᱜᱚᱱᱟᱭ ᱛᱚᱵᱮ ᱛᱚ ᱵᱮᱥ ᱞᱮᱠᱟ ᱵᱮᱱᱟᱣᱤᱧ᱾ ᱫᱮᱠᱷᱤ ᱛᱤᱱ ᱫᱩᱨ ᱠᱚᱨᱟᱣ ᱫᱟᱲᱮᱭᱟᱜ ᱠᱟᱹᱱᱟᱹᱧ ᱱᱟᱦᱟᱜ᱾ ᱱᱚᱜᱼᱚᱭ ᱱᱚᱰᱮ ᱤᱧᱟᱹᱜ ᱡᱤᱞ ᱩᱛᱩ ᱠᱚᱥᱟ ᱪᱟᱹᱞᱩ ᱠᱟᱱᱟ ᱟᱨ ᱱᱚᱱᱛᱮ ᱨᱮ ᱚᱱᱟ ᱦᱚᱞᱚᱝ ᱴᱟ, ᱢᱟᱱᱮ ᱟᱨᱠᱤ ᱟᱫᱣᱟ ᱪᱟᱣᱞᱮ ᱴᱟ ᱜᱩᱸᱰᱤ ᱦᱩᱭ ᱠᱟᱹᱧ, ᱧᱮᱞ ᱫᱟᱲᱮᱭᱟᱜ ᱠᱟᱱᱟ ᱯᱮ᱾ ᱛᱚ ᱱᱚᱜᱼᱚᱭ ᱟᱞᱜᱟ ᱠᱟᱛᱮ ᱫᱚᱦᱚ ᱠᱟᱹᱧ, ᱱᱚᱣᱟ ᱢᱮᱥᱟᱭᱤᱧ ᱱᱟᱦᱟᱜ᱾ ᱟᱨ ᱱᱚᱣᱟ ᱡᱮ ᱛᱷᱟᱹᱨᱤ ᱨᱮ ᱧᱮᱞᱮᱫᱼᱟ ᱯᱮ, ᱱᱚᱣᱟ ᱫᱚ ᱞᱟᱦᱟ ᱦᱤᱞᱳᱜ ᱨᱮᱱᱟᱜ, ᱱᱚᱣᱟ ᱫᱚ ᱠᱟᱹᱴᱤᱡ ᱡᱟᱹᱥᱛᱤ ᱜᱮ ᱜᱩᱸᱰᱤ ᱦᱩᱭ ᱞᱮᱱᱟ, ᱚᱱᱟ ᱠᱷᱟᱹᱛᱤᱨ ᱛᱮ ᱛᱮᱦᱮᱧ ᱠᱟᱹᱴᱤᱡ ᱟᱨ ᱠᱟᱹᱴᱤᱡ ᱜᱩᱸᱰᱤ ᱠᱟᱛᱮ ᱟᱨ ᱢᱮᱥᱟ ᱠᱤᱧ ᱟᱨᱠᱤ᱾ ᱱᱚᱣᱟ ᱫᱚ ᱠᱟᱹᱴᱤᱡ ᱫᱟᱱᱟ ᱫᱟᱱᱟ ᱫᱚᱦᱚ ᱠᱟᱹᱧ, ᱧᱮᱞ ᱫᱟᱲᱮᱭᱟᱜ ᱠᱟᱱᱟ ᱯᱮ᱾ ᱛᱚ ᱪᱚᱞᱚ᱾ ᱱᱤᱛᱚᱜ ᱜᱮ ᱦᱮᱡ ᱥᱮᱴᱮᱨ ᱟᱠᱟᱱᱟᱭ ᱱᱟᱦᱟᱜ ᱠᱟᱹᱢᱤ ᱠᱷᱚᱱᱟᱜ᱾ ᱫᱮ, ᱞᱚᱜᱚᱱ ᱫᱮ᱾ ᱪᱮᱫ? ᱩᱱᱤ ᱥᱚᱠᱛᱚ ᱨᱮᱸᱜᱮᱡ ᱟᱠᱟᱫᱤᱧᱟ᱾ ᱩᱱᱤ ᱨᱚᱯᱚᱲ ᱠᱟᱱᱟ, ᱪᱮᱫ ᱵᱮᱱᱟᱣ ᱟᱠᱟᱫ? ᱰᱟᱹᱞᱤ᱾ ᱱᱟ᱾ ᱳ, ᱞᱮᱴᱚ᱾ ᱞᱟ, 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 ᱞᱮᱴᱚ᱾ ᱠᱷᱟᱥ ᱵᱟᱝ ᱦᱩᱭ ᱠᱟᱱᱟ? ᱵᱮᱥ ᱵᱟᱝ ᱦᱩᱭ ᱠᱟᱱᱟ? ᱞᱮᱴᱚ ᱫᱚ ᱡᱟᱦᱟᱸ ᱞᱮᱠᱟ ᱜᱮ ᱦᱩᱭ᱾ ᱮᱠᱪᱩᱭᱮᱞᱤ ᱟᱢ ᱴᱷᱤᱠ ᱞᱟᱹᱭ ᱟᱠᱟᱫ, ᱦᱚᱞᱚᱝ ᱟᱨ ᱠᱟᱹᱴᱤᱡ ᱪᱩᱞᱩᱝ ᱜᱚᱴᱟ ᱜᱚᱴᱟ ᱛᱟᱦᱮᱸ ᱞᱮᱱᱟ, ᱛᱟᱦᱮᱸ ᱞᱮᱱᱠᱷᱟᱱ ᱟᱹᱰᱤ ᱪᱚᱨᱚᱠ ᱠᱚᱜᱼᱟ᱾ ᱯᱩᱨᱟᱹ ᱤᱭᱟᱹ ᱩᱛᱟᱹᱨ ᱟᱠᱟᱱᱟ᱾ ᱠᱷᱤᱪᱤ, ᱱᱚᱣᱟ ᱠᱷᱤᱪᱤ ᱠᱷᱤᱪᱤ ᱵᱩᱡᱷᱟᱹᱜ ᱠᱟᱱᱟ᱾ ᱮᱴᱟᱜ ᱦᱚᱞᱚᱝ ᱞᱟᱜᱟᱣ ᱠᱟᱹᱧ ᱛᱮᱦᱮᱧ ᱫᱚ᱾ ᱮᱴᱟᱜ ᱜᱚᱴᱟ ᱜᱚᱴᱟ ᱞᱟᱜᱟᱣ ᱠᱟᱹᱧ᱾ ᱦᱮᱸ, ᱦᱮᱸ᱾ ᱱᱟ, ᱱᱟ, ᱱᱚᱣᱟ ᱦᱩᱭ ᱠᱚᱜᱼᱟ, ᱯᱟᱛᱞᱟᱭᱮᱱᱟ᱾ ᱤᱧ ᱚᱱᱟ ᱠᱷᱟᱹᱛᱤᱨ ᱛᱮ ᱚᱱᱟ ᱢᱟᱲᱟᱭᱮᱫ ᱛᱟᱦᱮᱱᱤᱧ ᱫᱟᱜ ᱴᱟ᱾ ᱚᱠᱟ? ᱢᱟᱱᱮ ᱚ, ᱜᱷᱟᱱᱴᱟᱭᱮᱫ ᱛᱟᱦᱮᱱ᱾ ᱜᱷᱟᱱᱴᱟ ᱛᱟᱦᱮᱱ, ᱢᱟᱱᱮ ᱚᱱᱟ ᱯᱟᱛᱞᱟ ᱜᱮᱭᱟ ᱥᱮ, ᱚᱱᱟ ᱠᱷᱟᱹᱛᱤᱨ ᱛᱮ ᱵᱟᱝ ᱵᱩᱡᱷᱟᱹᱜ ᱠᱟᱱᱟ᱾ ᱚ, ᱦᱮᱸ᱾ ᱮᱠᱴᱩᱠᱷᱟᱱᱤ ᱨᱚᱦᱚᱲ ᱞᱮᱠᱷᱟᱱ ᱜᱮ ᱫᱟᱱᱟ ᱫᱟᱱᱟ ᱵᱩᱡᱷᱟᱹᱜ ᱜᱮᱭᱟ᱾ ᱴᱷᱤᱠ ᱴᱷᱟᱠ ᱵᱩᱡᱷᱟᱹᱜ ᱠᱟᱱᱟ? ᱛᱮᱦᱮᱧ ᱫᱚ ᱢᱟᱯ᱾ ᱟᱪᱪᱷᱟ, ᱴᱷᱤᱠ ᱜᱮᱭᱟ᱾ ᱨᱮᱸᱜᱮᱡ ᱟᱠᱟᱫᱤᱧᱟ ᱟᱨ ᱨᱚᱯᱚᱲ ᱞᱟᱹᱜᱤᱫ ᱚᱠᱛᱚ ᱵᱟᱹᱪᱩᱜ᱾ ᱴᱷᱤᱠ ᱜᱮᱭᱟ, ᱡᱚᱢ ᱢᱮ᱾ ᱠᱤᱱᱛᱩ ᱱᱚᱰᱤᱭᱟᱹ ᱢᱤᱫᱴᱤᱡ ᱪᱷᱟᱲᱟ ᱦᱚᱪᱚ ᱞᱮᱫᱤᱧᱟ, ᱚᱱᱟ ᱫᱚ ᱠᱩᱲᱤ᱾ ᱦᱮᱸ? ᱚᱱᱟ ᱫᱚ ᱱᱮᱠᱥᱴ ᱵᱷᱤᱰᱤᱭᱳ ᱨᱮ ᱧᱮᱞ ᱫᱟᱲᱮᱭᱟᱜ ᱯᱮ ᱱᱟᱜ᱾ ᱱᱤᱛᱚᱜ ᱱᱚᱜᱼᱚᱭ ᱵᱤᱴᱤ ᱡᱟᱹᱯᱤᱫ ᱠᱷᱚᱱ ᱵᱮᱨᱮᱫ ᱠᱟᱛᱮ ᱡᱚᱢ ᱪᱷᱩᱴᱟᱹᱣ ᱟᱠᱟᱱᱟᱭ᱾ ᱟᱨ ᱟᱡ ᱟᱭᱳ ᱜᱮ ᱡᱚᱢ ᱦᱚᱪᱚᱭᱮ ᱠᱟᱱᱟᱭ᱾ ᱤᱧ ᱥᱟᱞᱟᱜ ᱢᱟ ᱡᱟᱹᱥᱛᱤ ᱵᱟᱭ ᱯᱮᱲᱟᱜ ᱜᱮᱭᱟ ᱡᱚᱢ ᱠᱚᱨᱮ ᱫᱚ, ᱟᱡ ᱟᱭᱳ ᱴᱷᱮᱱ ᱜᱮ ᱜᱟᱛᱮ ᱫᱚ ᱜᱟᱛᱮᱜ ᱟᱭ᱾ ᱠᱤᱱᱛᱩ ᱢᱩ᱾ ᱱᱚᱣᱟ ᱫᱚ ᱵᱤᱴᱤᱭᱟᱜ ᱞᱮᱴᱚ, ᱱᱚᱣᱟ ᱵᱤᱴᱤ ᱞᱟᱹᱜᱤᱫ ᱜᱮ ᱥᱟᱨᱮᱡ ᱫᱚᱦᱚ ᱠᱟᱜᱼᱟ ᱞᱤᱧ᱾ ᱵᱟᱠᱷᱟᱱ ᱮᱱᱟᱝ ᱨᱮ ᱡᱚᱢ ᱦᱩᱭ ᱠᱮᱭᱟ ᱞᱤᱧ ᱦᱩᱱᱟᱹᱝ᱾ ᱟᱪᱪᱷᱟ, ᱟᱪᱪᱷᱟ, ᱳᱦᱳ, ᱞᱮᱴ ᱜᱮ ᱵᱟᱝ ᱡᱮᱱᱚ ᱦᱩᱭᱩᱜ ᱢᱟ᱾ ᱩᱱᱤ ᱟᱹᱰᱤ ᱡᱳᱨ ᱠᱩᱥᱤᱜ ᱜᱮᱭᱟ ᱞᱮᱴᱚ, ᱯᱩᱨᱟᱹ ᱟᱡ ᱵᱟᱵᱟ ᱞᱮᱠᱟ᱾ ᱛᱚ ᱪᱚᱞᱚ, ᱛᱮᱦᱮᱧᱟᱜ ᱱᱚᱣᱟ ᱵᱞᱚᱜ ᱫᱚ ᱱᱚᱰᱮ ᱜᱮ ᱢᱩᱪᱟᱹᱫ ᱠᱮᱫ ᱞᱤᱧ᱾ ᱦᱩᱰᱤᱧ ᱥᱟ ᱵᱞᱚᱜ, ᱱᱚᱝᱠᱟ ᱜᱮ ᱦᱩᱰᱤᱧ ᱦᱩᱰᱤᱧ ᱱᱤᱛᱚᱜ ᱵᱞᱚᱜ ᱦᱤᱡᱩᱜᱼᱟ ᱱᱟᱦᱟᱜ᱾ ᱪᱮᱠᱟ ᱵᱩᱡᱷᱟᱹᱣ ᱠᱮᱜᱼᱟ ᱯᱮ, ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱡᱩᱫᱤ ᱠᱩᱥᱤ ᱠᱟᱱᱟ ᱯᱮ, ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚᱣᱟᱜ ᱥᱚᱨᱮᱥ ᱫᱚ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟᱜ ᱵᱚᱱᱟ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ᱾ ᱢᱟᱢᱟ, ᱴᱟᱴᱟ᱾ ᱴᱟᱴᱟ᱾ ᱡᱟᱹᱯᱤᱫ ᱠᱷᱚᱱ ᱵᱮᱨᱮᱫ ᱟᱠᱟᱱᱟ ᱛᱚ᱾ ᱦᱮᱸ᱾ ᱚ, ᱚ᱾ ᱟᱨ ᱫᱚᱢᱮ ᱨᱮᱸᱜᱮᱡ ᱦᱚᱸ ᱨᱮᱸᱜᱮᱡ ᱠᱟᱫᱮᱭᱟ, ᱛᱮᱦᱮᱧ ᱫᱚ ᱵᱤᱱ ᱡᱚᱢ ᱛᱮᱜᱮ ᱡᱟᱹᱯᱤᱫ ᱞᱮᱭᱟ᱾ ᱛᱚ ᱪᱚᱞᱚ, ᱴᱟᱴᱟ᱾